ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱟᱞᱵᱚᱢ ᱥᱩᱴᱤᱝ ᱥᱮᱴᱮᱨ ᱦᱩᱭ ᱟᱠᱟᱱᱟ, ᱥᱮᱠᱮᱱᱰ ᱰᱮ ᱥᱩᱴᱤᱝ ᱛᱟᱞᱮ᱾ ᱟᱨ ᱱᱚᱛᱮ ᱵᱤᱥᱚᱭ ᱵᱟᱡᱟᱨ ᱠᱷᱚᱱ ᱟᱹᱰᱤ ᱵᱷᱤᱛᱤᱨ ᱧᱚᱜ ᱞᱮ ᱵᱚᱞᱚ ᱟᱠᱟᱱᱟ᱾ ᱟᱨ ᱱᱚᱣᱟ ᱡᱟᱭᱜᱟ ᱧᱩᱛᱩᱢ ᱫᱚ ᱦᱟᱸᱜ ᱤᱧ ᱵᱟᱹᱧ ᱵᱟᱲᱟᱭᱟ, ᱱᱚᱛᱮ ᱫᱚ ᱯᱷᱟᱥᱴ ᱴᱟᱭᱤᱢ ᱤᱧ ᱦᱮᱡ ᱟᱠᱟᱱᱟ᱾ ᱥᱟᱭᱤᱰ ᱨᱮ ᱦᱟᱸᱜ ᱵᱩᱨᱩ ᱢᱮᱱᱟᱜ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱵᱷᱟᱹᱜᱤ ᱞᱳᱠᱮᱥᱚᱱ᱾ ᱱᱚᱛᱮ ᱵᱩᱨᱩ ᱢᱮᱱᱟᱜ ᱠᱟᱜᱼᱟ, ᱦᱚᱨ ᱢᱤᱫ ᱪᱟᱞᱟᱣ ᱟᱠᱟᱱᱟ ᱟᱨ ᱵᱮᱠ ᱥᱟᱭᱤᱰ ᱨᱮ ᱟᱞᱮᱭᱟᱜ ᱵᱚᱞᱮᱨᱳ ᱛᱤᱸᱜᱩ ᱟᱠᱟᱱᱟ᱾ ᱱᱚᱛᱮ ᱨᱮ ᱟᱞᱮ DOP artist ᱠᱚ ᱢᱮᱱᱟᱜ ᱠᱚ ᱛᱟᱞᱮᱭᱟ ᱱᱚᱰᱮ᱾ ᱟᱨ ᱦᱟᱱᱛᱮ ᱨᱮ ᱱᱚᱛᱮ ᱦᱟᱸᱜ ᱱᱚᱜᱼᱚᱭ ᱱᱚᱛᱮᱱᱟᱜ ᱞᱳᱠᱮᱥᱚᱱ ᱴᱷᱤᱠ ᱦᱟᱸᱜ ᱵᱩᱡᱷᱟᱹᱜ ᱠᱟᱱᱟ᱾ ᱱᱚᱛᱮ ᱨᱮ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱱᱚᱰᱮ ᱠᱮᱢᱮᱨᱟᱢᱮᱱ ᱵᱚᱱ ᱠᱩᱞᱤ ᱧᱚᱜᱮᱭᱟ᱾ ᱟᱪᱪᱷᱟ, ᱱᱚᱰᱮᱱᱟᱜ ᱞᱳᱠᱮᱥᱚᱱ ᱚᱠᱟ ᱞᱮᱠᱟᱱᱟ ᱢᱟᱥᱮ ᱞᱟᱹᱭ ᱵᱤᱱ? ᱟᱹᱰᱤ ᱵᱷᱟᱜᱮ ᱞᱮᱠᱟ ᱜᱮ ᱢᱮᱱᱟᱜᱼᱟ᱾ ᱵᱷᱟᱹᱜᱤ ᱞᱮᱠᱟ ᱜᱮ ᱢᱮᱱᱟᱜᱼᱟ᱾ ᱯᱩᱨᱟᱹ ᱟᱹᱰᱤ ᱪᱚᱨᱚᱠ᱾ ᱟᱪᱪᱷᱟ, ᱟᱪᱪᱷᱟ, ᱟᱹᱰᱤ ᱪᱚᱨᱚᱠ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱫᱚ AK-47 ᱥᱮ ᱪᱮᱫ ᱠᱟᱱᱟ? AK-47 ᱱᱟ, AKM᱾ ᱟᱪᱪᱷᱟ, ᱟᱪᱪᱷᱟ᱾ AKM᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱤᱫ ᱯᱮᱲᱟ ᱚᱲᱟᱜ ᱞᱮ ᱥᱮᱴᱮᱨ ᱟᱠᱟᱱᱟ᱾ ᱟᱭᱳ ᱛᱟᱠᱚ ᱠᱚ ᱜᱚᱰ ᱟᱞᱮ ᱠᱟᱱᱟ᱾ ᱟᱨ ᱱᱚᱰᱮᱱᱟᱜ ᱠᱟᱹᱢᱤ ᱦᱚᱨᱟ ᱫᱚ ᱟᱹᱰᱤ ᱜᱟᱱ ᱜᱮ ᱢᱮᱱᱟᱜ ᱠᱟᱜᱼᱟ᱾ ᱚᱠᱟ ᱨᱮᱞᱮ ᱥᱮᱴᱮᱨ ᱟᱠᱟᱱᱟ, ᱚᱠᱟ ᱟᱹᱛᱩ ᱞᱮ ᱥᱮᱴᱮᱨ ᱟᱠᱟᱱᱟ, ᱚᱱᱟ ᱦᱟᱸᱜ ᱤᱧ ᱞᱟᱹᱭ ᱟᱯᱮ ᱛᱟᱵᱚᱱᱟ᱾ ᱟᱨ ᱚᱠᱚᱭ ᱛᱟᱠᱚ ᱚᱲᱟᱜ ᱞᱮ ᱥᱮᱴᱮᱨ ᱟᱠᱟᱱᱟ, ᱚᱱᱟ ᱦᱚᱸᱧ ᱵᱟᱲᱟᱭ ᱦᱚᱪᱚ ᱯᱮ ᱛᱟᱵᱚᱱᱟ᱾ ᱱᱟᱥᱮᱱᱟᱜ ᱱᱤᱛᱚᱜ ᱫᱚ ᱦᱟᱸᱜ ᱞᱮ ᱡᱤᱨᱟᱹᱣ ᱧᱚᱜ ᱟᱠᱟᱱᱟ, ᱱᱤᱭᱟᱹ ᱛᱟᱭᱚᱢ ᱠᱚᱥᱴᱤᱭᱩᱢ ᱠᱚᱞᱮ ᱪᱮᱧᱡᱟ, ᱟᱫᱚ ᱥᱩᱴᱤᱝ ᱞᱮ ᱥᱴᱟᱨᱴᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱜᱚᱡᱚᱲᱟ ᱟᱹᱛᱩ ᱞᱮ ᱥᱮᱴᱮᱨ ᱟᱠᱟᱱᱟ᱾ ᱱᱚᱰᱮ ᱢᱤᱫ ᱠᱞᱟᱥᱢᱮᱴ ᱚᱲᱟᱜ, ᱠᱞᱟᱥᱢᱮᱴ ᱠᱚᱲᱟ, ᱥᱤᱢᱟᱱᱛᱚ ᱤᱧᱡᱤᱱᱤᱭᱟᱨᱤᱝ ᱠᱚᱞᱮᱡᱽ ᱨᱮ ᱢᱤᱫ ᱛᱮᱞᱮ ᱚᱞᱚᱜ ᱛᱟᱦᱮᱸᱫᱼᱟ᱾ ᱛᱚ ᱧᱮᱞ ᱫᱟᱲᱮᱭᱟᱠᱚ ᱠᱟᱱᱟ ᱯᱮ, ᱟᱞᱮᱨᱮᱱ ᱥᱴᱟᱯ ᱠᱚ ᱫᱩᱲᱩᱵ ᱟᱠᱟᱱ ᱛᱟᱞᱮᱭᱟ᱾ ᱟᱨ ᱱᱚᱛᱮ ᱨᱮ ᱟᱨᱦᱚᱸ ᱠᱤᱪᱷᱩ ᱜᱟᱱ ᱠᱚ ᱫᱩᱲᱩᱵ ᱟᱠᱟᱱᱟ᱾ ᱟᱨ ᱩᱱᱤ ᱡᱚᱴᱟᱣ ᱠᱚᱲᱟᱣᱟᱜ ᱧᱩᱛᱩᱢ ᱫᱚ ᱦᱩᱭᱩᱜ ᱠᱟᱱᱟ ᱨᱚᱛᱚᱱ᱾ ᱛᱚ ᱩᱱᱤ ᱦᱮᱡ ᱠᱟᱛᱮᱫ ᱦᱟᱸᱜ ᱱᱚᱰᱮ ᱧᱮᱯᱮᱞ ᱦᱩᱭᱱᱟ, ᱟᱹᱰᱤ ᱨᱟᱹᱥᱠᱟᱹ, ᱨᱚᱯᱚᱲ ᱵᱟᱲᱟ ᱦᱩᱭᱱᱟ᱾ ᱡᱟᱹᱦᱩ ᱱᱚᱰᱮ ᱫᱩᱲᱩᱵ ᱠᱚᱭ ᱢᱮᱛᱟᱫ ᱞᱮᱭᱟᱭ, ᱛᱟᱨᱯᱚᱨᱮ ᱦᱟᱸᱜ ᱟᱞᱮ ᱠᱚᱥᱴᱤᱭᱩᱢ ᱠᱚᱞᱮ ᱵᱚᱫᱚᱞᱚᱜᱼᱟ, ᱵᱚᱫᱚᱞ ᱛᱟᱭᱚᱢ ᱦᱟᱸᱜ ᱟᱞᱮᱭᱟᱜ ᱠᱟᱹᱢᱤ ᱞᱮ ᱮᱛᱚᱦᱚᱵᱟ᱾ ᱟᱞᱮᱭᱟᱜ ᱠᱟᱹᱢᱤ ᱫᱚ ᱦᱟᱸᱜ ᱱᱚᱛᱮ ᱨᱮ ᱠᱤᱪᱷᱩ ᱥᱩᱴ ᱦᱮᱱᱟᱜ ᱠᱟᱜᱼᱟ, ᱟᱨ ᱥᱩᱴ ᱵᱟᱲᱟ ᱠᱟᱛᱮᱫ ᱠᱤᱪᱷᱩ ᱜᱟᱱ ᱥᱤᱱ ᱠᱚ, ᱤᱱᱟᱹ ᱛᱟᱭᱚᱢ ᱦᱟᱸᱜ ᱛᱤᱠᱤᱱ ᱵᱮᱲᱟ ᱫᱚᱞᱮ ᱡᱚᱢᱟ ᱱᱚᱰᱮ ᱜᱮ ᱦᱟᱸᱜ, ᱟᱨ ᱛᱟᱨᱟᱥᱤᱧ ᱫᱷᱟᱹᱵᱤᱡ ᱦᱟᱸᱜ ᱞᱮ ᱥᱩᱴᱤᱝᱟ᱾ ᱟᱨ ᱟᱠᱷᱲᱟ ᱥᱤᱱ ᱠᱚ ᱠᱤᱪᱷᱩ ᱦᱟᱸᱜ ᱢᱮᱱᱟᱜ ᱠᱟᱜᱼᱟ ᱱᱚᱛᱮ ᱨᱮ, ᱱᱚᱣᱟ ᱵᱟᱵᱚᱡᱚᱲᱟ ᱟᱹᱛᱩ ᱨᱮᱜᱮ ᱦᱟᱸᱜ ᱞᱮ ᱥᱩᱴᱤᱝᱟ᱾ ᱤᱱᱟᱹ ᱛᱟᱭᱚᱢ ᱦᱟᱸᱜ ᱛᱟᱨᱟᱥᱤᱧ ᱛᱮ ᱥᱩᱴᱤᱝ ᱦᱩᱭ ᱠᱟᱛᱮᱫ ᱦᱟᱸᱜ ᱚᱲᱟᱜ ᱞᱮ ᱨᱩᱣᱟᱹᱲᱟ᱾ ᱴᱷᱤᱠ ᱜᱮᱭᱟ, ᱛᱚᱵᱮ ᱪᱮᱫ ᱠᱚ ᱠᱟᱹᱢᱤ ᱦᱚᱨᱟ ᱦᱩᱭᱩᱜᱼᱟ, ᱚᱱᱟ ᱠᱚ ᱦᱟᱸᱜ ᱵᱚᱱ ᱵᱟᱰᱟᱭ ᱫᱟᱲᱮᱭᱟᱜᱼᱟ᱾ ᱮ ᱵᱟᱯ ᱨᱮ, ᱦᱟᱹᱱᱩᱭᱟᱭ ᱠᱚᱭᱚᱜ ᱠᱟᱹᱫᱤᱧ ᱫᱚ, ᱠᱚᱭᱤᱧ ᱠᱟᱱᱟᱭ ᱪᱮᱫ ᱛᱟᱨ ᱱᱚᱝᱠᱟ ᱫᱮᱠᱷᱟᱣ ᱟᱛᱮᱫ᱾ ᱯᱟᱞᱮᱭᱟ ᱢᱳᱵᱟᱭᱤᱞᱮ ᱠᱚᱭᱤᱧ ᱠᱟᱱᱟᱭ᱾ ᱦᱟᱯᱮ ᱥᱮᱧ ᱠᱩᱞᱤ ᱧᱚᱜᱮᱭᱟ᱾ ᱮ, ᱦᱟᱹᱱᱩ ᱵᱚᱭᱦᱟ, ᱦᱟᱹᱱᱩ ᱵᱚᱭᱦᱟ᱾ ᱮ, ᱦᱟᱹᱱᱩ ᱵᱚᱭᱦᱟ᱾ ᱦᱟᱹᱱᱩ ᱵᱚᱭᱦᱟ᱾ ᱮ, ᱢᱳᱵᱟᱭᱤᱞ ᱫᱚ ᱟᱹᱰᱤ ᱫᱟᱢ ᱠᱟᱱᱟ, ᱵᱟᱹᱧ ᱮᱢ ᱫᱟᱲᱮᱭᱟᱢᱟ᱾ ᱟᱯᱮ ᱦᱟᱹᱱᱩ ᱦᱚᱲ ᱫᱚ ᱚᱠᱚᱭ ᱥᱟᱞᱟᱜ ᱯᱮ ᱨᱚᱯᱚᱲᱟ ᱢᱟᱥᱮ? ᱟᱢ ᱢᱟ ᱱᱚᱣᱟ ᱠᱚ ᱴᱩᱯᱞᱟᱹᱜ ᱠᱚ ᱥᱟᱵ ᱠᱟᱜ ᱢᱮᱭᱟ, ᱡᱟᱦᱟᱱᱟᱜ ᱠᱚ ᱮᱢᱟᱢᱟ, ᱚᱱᱟ ᱤᱫᱤ ᱠᱟᱛᱮ ᱡᱚᱢ ᱠᱟᱛᱮᱢ ᱟᱹᱥᱩᱞᱚᱜᱼᱟ᱾ ᱟᱨ ᱢᱳᱵᱟᱭᱤᱞᱮᱢ ᱠᱚᱭᱤᱧᱟ, ᱯᱩᱭᱥᱟᱹᱢ ᱠᱚᱭᱤᱧᱟ, ᱪᱤᱠᱟᱹᱛᱮ ᱜᱟᱱᱚᱜᱼᱟ ᱢᱟᱥᱮ? ᱪᱚᱥᱢᱟ ᱫᱚ ᱵᱷᱟᱹᱜᱤᱭᱟᱜ ᱮᱢ ᱦᱚᱨᱚᱜ ᱠᱟᱜᱼᱟ᱾ ᱮ, ᱦᱟᱹᱱᱩ ᱵᱚᱭᱦᱟ, ᱚᱠᱟ ᱨᱮᱭᱟᱜ ᱪᱚᱥᱢᱟ ᱫᱚᱢ ᱧᱟᱢ ᱠᱮᱫᱟ? ᱢᱳᱵᱟᱭᱤᱞ ᱫᱚ ᱵᱟᱹᱧ ᱮᱢᱟᱢᱟ, ᱟᱨ ᱟᱞᱚᱢ ᱠᱩᱫᱟᱹᱭᱤᱧᱟ, ᱵᱟᱠᱷᱟᱡ ᱤᱧ ᱦᱚᱧ ᱨᱟᱹᱜᱤ ᱜᱮᱭᱟ, ᱛᱷᱟᱯᱟ ᱩᱛᱟᱹᱨ ᱢᱮᱭᱟ ᱞᱟᱝ᱾ ᱦᱳᱭ ᱛᱚᱵᱮ, ᱦᱮᱸ, ᱟᱞᱚᱢ ᱜᱷᱮᱨᱟᱣ ᱵᱟᱲᱟᱭᱤᱧᱟ, ᱱᱚᱝᱠᱟ ᱜᱮ ᱛᱟᱦᱮᱸ ᱠᱚᱜ ᱢᱮ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱯᱞᱮᱥ ᱨᱮ ᱱᱚᱰᱮ ᱟᱠᱷᱲᱟ ᱡᱚᱲᱟᱣ ᱦᱩᱭ ᱞᱮᱱᱟ, ᱡᱟᱦᱟᱸ ᱯᱞᱮᱥ ᱨᱮ ᱮᱱᱮᱡ ᱦᱩᱭᱩᱜ ᱠᱟᱱ ᱛᱟᱦᱮᱸᱜᱼᱟ, ᱱᱚᱰᱮ ᱱᱤᱛᱚᱜ ᱫᱚ ᱦᱟᱸᱜ ᱯᱷᱟᱸᱠᱟ ᱢᱚᱭᱫᱟᱱ, ᱢᱮᱱ ᱫᱚ ᱦᱟᱸᱜ ᱯᱷᱟᱸᱠᱟ ᱟᱠᱟᱱᱟ᱾ ᱛᱚ ᱮᱱᱮᱡ ᱠᱚ ᱦᱟᱸᱜ ᱵᱚᱱᱫ ᱮᱱᱟ, ᱡᱟᱦᱟᱸ ᱛᱤᱱᱟᱹᱜ ᱥᱩᱴᱤᱝ ᱨᱮᱱᱟᱜ ᱛᱟᱦᱮᱸ ᱠᱟᱱᱟ ᱪᱟᱵᱟᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱴᱚᱞᱟ ᱠᱷᱩᱵ ᱪᱚᱨᱚᱠ ᱪᱤᱠᱟᱹᱲ ᱧᱮᱞᱚᱜ ᱠᱟᱱᱟ ᱥᱟᱺᱜᱤᱧ ᱠᱷᱚᱡ, ᱟᱨ ᱥᱩᱨ ᱠᱷᱚᱱ ᱦᱚᱸ ᱚᱱᱟ ᱵᱷᱤᱛ ᱠᱚ ᱯᱚᱛᱟᱣ ᱟᱠᱟᱱᱟ, ᱟᱹᱰᱤ ᱱᱟᱯᱟᱭ, ᱟᱹᱰᱤ ᱪᱮᱦᱨᱟ ᱜᱮ ᱧᱮᱞᱚᱜᱼᱟ ᱥᱩᱨ ᱠᱷᱚᱱ ᱦᱚᱸ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱷᱩᱞ ᱴᱚᱞᱟ ᱡᱟᱠ ᱱᱚᱝᱠᱟ ᱜᱮ ᱡᱚᱛᱚ ᱚᱲᱟᱜ ᱜᱮ᱾ ᱛᱚ ᱟᱹᱰᱤ ᱨᱟᱹᱥᱠᱟᱹ ᱜᱮ᱾ ᱴᱷᱤᱠ ᱜᱮᱭᱟ ᱦᱟᱸᱜ, ᱱᱤᱭᱟᱹ ᱛᱟᱭᱚᱢ ᱟᱯᱰᱮᱴ ᱤᱧ ᱵᱟᱰᱟᱭ ᱦᱚᱪᱚ ᱯᱮ ᱛᱟᱵᱚᱱᱟ᱾ ᱭᱟ, ᱩᱱᱤ ᱦᱚᱲ ᱜᱚᱡ ᱤᱧ ᱞᱟᱹᱭᱟᱫ ᱢᱮ ᱛᱟᱦᱮᱸᱫ, ᱪᱮᱫ ᱠᱷᱟᱹᱛᱤᱨ ᱵᱟᱢ ᱜᱚᱡ ᱞᱮᱫᱮᱭᱟ? ᱦᱮᱸ? ᱵᱟᱢ ᱜᱚᱡ ᱞᱮᱫᱮᱭᱟ ᱪᱮᱫ ᱠᱷᱟᱹᱛᱤᱨ? ᱵᱟᱢ ᱜᱚᱡ ᱫᱟᱲᱮᱭᱟᱫᱮᱭᱟ? ᱱᱚᱜᱼᱚᱭ ᱡᱟᱦᱟᱸ ᱞᱮᱠᱟ ᱟᱹᱪᱩᱨᱚᱜ ᱠᱟᱱᱟᱢ ᱧᱮᱞᱮᱫᱼᱟ ᱛᱚ? ᱢᱤᱫ ᱫᱷᱟᱣ ᱡᱩᱫᱤ ᱦᱚᱴᱚᱜ ᱨᱤᱧ ᱮᱢᱟᱜ ᱢᱮᱭᱟ, ᱯᱟᱠᱤᱥᱛᱟᱱ ᱥᱮᱫ ᱨᱮ ᱟᱢᱟᱜ ᱵᱚᱦᱚᱜ ᱧᱩᱨᱩᱜᱼᱟ᱾ ᱵᱩᱡᱷᱟᱹᱣ ᱠᱮᱜᱼᱟᱢ? ᱪᱷᱩᱨᱤ ᱯᱟᱞᱮᱢ ᱦᱤᱲᱤᱧ ᱞᱮᱜᱼᱟ? ᱦᱳᱭ, ᱪᱷᱩᱨᱤ ᱜᱮ᱾ ᱪᱷᱩᱨᱤᱢ ᱦᱤᱲᱤᱧ ᱠᱮᱜᱼᱟ? ᱯᱩᱭᱥᱟᱹ ᱵᱟᱝ ᱛᱟᱦᱮᱸ ᱠᱟᱱᱟ? ᱪᱷᱩᱨᱤ ᱠᱤᱨᱤᱧ ᱵᱟᱝ? ᱭᱟ, ᱥᱤᱢ ᱜᱚᱡ ᱵᱟᱠᱷᱨᱟ ᱪᱷᱩᱨᱤᱢ ᱧᱟᱢᱮᱜᱼᱟ, ᱢᱮᱱᱠᱷᱟᱱ ᱦᱚᱲ ᱜᱚᱡ ᱵᱟᱠᱷᱨᱟ ᱪᱷᱩᱨᱤ ᱵᱟᱢ ᱧᱟᱢᱟ? ᱟᱢ ᱫᱚ ᱵᱟᱝ ᱜᱚᱡ᱾ ᱯᱷᱟᱭᱱᱟᱞᱤ ᱜᱟᱛᱮ ᱠᱚ, ᱱᱤᱛᱚᱜ ᱫᱚ ᱠᱟᱹᱴᱤᱡ ᱞᱮ ᱨᱮᱥᱴ ᱵᱟᱲᱟ ᱠᱟᱜᱼᱟ ᱟᱨ ᱱᱚᱰᱮ ᱦᱟᱸᱜ ᱞᱮ ᱫᱩᱲᱩᱵ ᱟᱠᱟᱱᱟ ᱡᱚᱴᱟᱣ ᱚᱲᱟᱜ ᱨᱮ᱾ ᱟᱨ ᱱᱤᱛᱚᱜ ᱦᱟᱸᱜ ᱠᱟᱹᱴᱤᱡ ᱞᱮ ᱡᱚᱢ ᱧᱚᱜᱟ, ᱟᱹᱰᱤ ᱡᱳᱨ ᱨᱮᱸᱜᱮᱡ ᱠᱟᱜ ᱞᱮᱭᱟ ᱟᱨ ᱚᱠᱛᱚ ᱦᱚᱸ ᱦᱩᱭ ᱤᱫᱤᱭᱮᱱᱟ, 2 ᱵᱟᱡᱮ ᱦᱩᱭ ᱜᱚᱫ ᱮᱱᱟ᱾ ᱛᱚ ᱱᱤᱛ ᱦᱟᱸᱜ ᱠᱤᱪᱷᱩ ᱜᱟᱱ ᱥᱚᱴ ᱢᱮᱱᱟᱜ ᱠᱟᱜᱼᱟ, ᱚᱱᱟ ᱠᱚ ᱥᱚᱴ ᱠᱚ ᱪᱟᱵᱟ ᱞᱮᱠᱷᱟᱱ ᱜᱮ ᱦᱟᱸᱜ ᱟᱫᱚ ᱵᱟᱹᱨᱯᱟᱫᱟ ᱥᱮᱱ ᱞᱮ ᱨᱩᱣᱟᱹᱲᱟ᱾ ᱟᱨ ᱱᱤᱛᱚᱜ ᱫᱚ ᱦᱟᱸᱜ ᱱᱚᱣᱟ ᱵᱟᱵᱚᱭᱡᱚᱲᱟ ᱟᱹᱛᱩ ᱨᱮᱜᱮ ᱢᱮᱱᱟᱜ ᱞᱮᱭᱟ᱾ ᱱᱚᱰᱮᱱ ᱠᱚ ᱟᱹᱛᱩ ᱦᱚᱲᱟᱜ ᱥᱟᱯᱳᱨᱴ ᱟᱹᱰᱤ ᱱᱟᱯᱟᱭ ᱛᱟᱦᱮᱸ ᱠᱟᱱᱟ᱾ ᱚᱱᱟ ᱥᱟᱞᱟᱜ ᱛᱮ ᱟᱹᱛᱩ ᱠᱚᱲᱟ ᱠᱚ, ᱟᱹᱛᱩ ᱠᱩᱲᱤ ᱠᱚ, ᱟᱹᱛᱩ ᱨᱮᱱ ᱡᱟᱦᱟᱸ ᱛᱤᱱᱟᱹᱜ ᱜᱮ ᱦᱟᱸᱜ ᱦᱟᱲᱟᱢ ᱵᱩᱲᱦᱤ ᱠᱚ, ᱱᱟᱪᱚᱱᱤᱭᱟᱹ ᱢᱟᱹᱫᱟᱹᱲᱤᱭᱟᱹ ᱠᱚ, ᱟᱹᱰᱤ ᱵᱷᱟᱹᱜᱤ ᱥᱟᱯᱳᱨᱴ ᱱᱚᱰᱮ ᱡᱚᱛᱚ ᱦᱚᱲᱟᱜ ᱜᱚᱲᱚ ᱥᱚᱯᱚᱦᱚᱫ ᱛᱮ ᱡᱮᱦᱳ ᱱᱟᱯᱟᱭ ᱛᱮ ᱟᱠᱷᱲᱟ ᱵᱮᱱᱟᱣ ᱮᱱᱟ᱾ ᱚᱱᱟ ᱥᱟᱞᱟᱜ ᱛᱮ ᱥᱩᱴᱤᱝ ᱦᱚᱸ ᱦᱩᱭᱱᱟ ᱟᱹᱰᱤ ᱱᱟᱯᱟᱭ᱾ ᱟᱹᱰᱤ ᱱᱚᱰᱮᱱ ᱠᱚ ᱦᱚᱲ ᱟᱹᱰᱤ ᱠᱚ ᱡᱩᱢᱤᱫ ᱧᱚᱜᱼᱟ᱾ ᱟᱹᱰᱤ ᱠᱚ ᱡᱩᱢᱤᱫᱟ᱾ ᱟᱨ ᱵᱟᱲᱟᱭ ᱜᱮ ᱛᱟᱵᱚᱱᱟᱯᱮ, ᱱᱤᱭᱩᱡᱽ ᱠᱚᱨᱮ ᱟᱹᱰᱤ ᱜᱟᱱ ᱱᱚᱣᱟ ᱴᱚᱞᱟ ᱨᱮᱱᱟᱜ ᱠᱟᱛᱷᱟ ᱢᱟ ᱦᱮᱡ ᱵᱟᱲᱟ ᱟᱠᱟᱱᱟ, ᱨᱟᱠᱟᱵ ᱟᱠᱟᱱᱟ, ᱤᱱᱴᱟᱨᱱᱮᱥᱱᱟᱞ ᱱᱤᱭᱩᱡᱽ ᱠᱚᱨᱮ ᱦᱚᱸ ᱥᱮᱴᱮᱨ ᱟᱠᱟᱱᱟ᱾ ᱛᱚ ᱵᱟᱵᱚᱭᱡᱚᱲᱟ ᱟᱹᱛᱩ ᱨᱮᱱᱟᱜ ᱠᱟᱛᱷᱟ ᱢᱟ ᱦᱟᱸᱜ ᱥᱟᱱᱟᱢ ᱠᱚᱜᱮ ᱵᱚᱱ ᱵᱟᱲᱟᱭᱟ᱾ ᱛᱚ ᱟᱹᱰᱤ ᱱᱟᱯᱟᱭ᱾ ᱟᱹᱞᱤᱧ ᱫᱚ ᱦᱟᱸᱜ ᱱᱚᱣᱟ ᱟᱹᱛᱩ ᱫᱚ 5 ᱥᱮᱨᱢᱟ ᱞᱟᱦᱟᱨᱮ ᱦᱮᱡ ᱦᱩᱭ ᱞᱮᱱᱟ ᱢᱤᱫ ᱫᱷᱟᱣ᱾ ᱟᱨ ᱱᱚᱰᱮ ᱵᱟᱥᱟ ᱦᱩᱭ ᱞᱮᱱᱟ, ᱱᱚᱰᱮ ᱵᱟᱥᱟ ᱮᱱᱮᱡ ᱠᱚᱞᱮ ᱪᱮᱫᱚᱜ ᱛᱟᱦᱮᱸᱜᱼᱟ ᱩᱱ ᱡᱚᱠᱷᱟᱜ᱾ ᱱᱚᱰᱮᱱ ᱠᱚ ᱟᱹᱛᱩ ᱠᱚᱲᱟ ᱠᱚ ᱮᱱᱮᱡ ᱠᱚ ᱠᱤᱪᱷᱤᱧ ᱪᱮᱫᱟᱜ ᱠᱚ ᱛᱟᱦᱮᱸᱜᱼᱟ, ᱠᱟᱹᱴᱤᱡ ᱯᱨᱳᱜᱨᱟᱢ ᱠᱚ, ᱦᱩᱰᱤᱧ ᱢᱟᱨᱟᱝ ᱯᱨᱳᱜᱨᱟᱢ ᱩᱱ ᱡᱚᱠᱷᱟᱜ ᱛᱟᱦᱮᱸ ᱠᱟᱱᱟ᱾ ᱟᱨ ᱱᱮᱛᱟᱨ ᱫᱚ ᱟᱹᱰᱤ ᱜᱟᱱ ᱰᱮᱵᱷᱞᱚᱯ ᱟᱠᱟᱱᱟ, ᱟᱹᱰᱤ ᱜᱟᱱ ᱪᱮᱧᱡᱽ ᱟᱠᱟᱱᱟ᱾ ᱛᱚ ᱢᱟᱲᱟᱝ ᱦᱚᱸ ᱱᱚᱝᱠᱟ ᱜᱮ ᱛᱟᱦᱮᱸ ᱠᱟᱱᱟ, ᱢᱮᱱᱠᱷᱟᱱ ᱢᱟᱲᱟᱝ ᱚᱯᱮᱠᱠᱷᱟ ᱱᱮᱛᱟᱨ ᱫᱚ ᱟᱨ ᱠᱟᱹᱡ ᱵᱷᱟᱹᱜᱤ ᱟᱠᱟᱱᱟ᱾ ᱴᱚᱞᱟ ᱨᱮᱱᱟᱜ ᱥᱤᱪᱩᱭᱮᱥᱚᱱ ᱢᱮᱱᱫᱚ ᱥᱤᱱᱟᱨᱤ ᱠᱚ ᱟᱹᱰᱤ ᱱᱟᱯᱟᱭ ᱟᱠᱟᱱᱟ᱾ ᱟᱨ ᱡᱩᱢᱤᱫ ᱴᱟᱜ ᱟᱹᱰᱤ ᱱᱟᱯᱟᱭ ᱵᱩᱡᱷᱟᱹᱣ ᱮᱱᱟ᱾ ᱟᱨ ᱱᱚᱣᱟ ᱦᱟᱸᱜ ᱡᱟᱦᱟᱸ ᱞᱮ ᱠᱚᱨᱟᱣ ᱠᱮᱜᱼᱟ, ᱡᱟᱦᱟᱸ ᱞᱮ ᱥᱩᱴᱤᱝ ᱠᱮᱜᱼᱟ, ᱱᱚᱣᱟ ᱫᱚ ᱦᱟᱸᱜ ᱫᱩᱞᱟᱹᱨᱤ ᱯᱨᱚᱰᱟᱠᱥᱚᱱ ᱨᱮᱯᱮ ᱧᱟᱢ ᱫᱟᱲᱮᱭᱟᱜ ᱛᱟᱵᱚᱱᱟ᱾ ᱚᱱᱟ ᱠᱷᱟᱹᱛᱤᱨ ᱫᱩᱞᱟᱹᱨᱤ ᱯᱨᱚᱰᱟᱠᱥᱚᱱ ᱥᱟᱞᱟᱜ ᱡᱚᱲᱟᱣ ᱨᱮ ᱛᱟᱦᱮᱱ ᱛᱟᱵᱚᱱ ᱯᱮ᱾ ᱟᱨ ᱱᱚᱣᱟ ᱨᱮ ᱦᱟᱸᱜ ᱞᱤᱰ ᱠᱮᱨᱮᱠᱴᱟᱨ ᱞᱮᱠᱟᱛᱮ ᱟᱹᱞᱤᱧ ᱥᱟᱞᱟᱜ ᱛᱮ ᱩᱨᱢᱤᱞᱟ ᱛᱟᱹᱠᱤᱱ ᱢᱮᱱᱟᱜ ᱠᱤᱱᱟ᱾ ᱩᱫᱚᱭ ᱟᱨ ᱯᱚᱨᱟᱱᱤ ᱛᱟᱹᱠᱤᱱ ᱠᱤᱱ ᱥᱮᱨᱮᱧ ᱠᱟᱜᱼᱟ᱾ ᱟᱹᱰᱤ ᱵᱷᱟᱹᱜᱤ ᱥᱮᱨᱮᱧ ᱵᱩᱡᱷᱟᱹᱜ ᱠᱟᱱᱟ, ᱴᱨᱟᱰᱤᱥᱚᱱᱟᱞ ᱥᱮᱨᱮᱧ ᱠᱟᱱᱟ᱾ ᱴᱷᱤᱠ ᱜᱮᱭᱟ, ᱛᱚᱵᱮ ᱱᱤᱛ ᱦᱟᱸᱜ ᱞᱮ ᱡᱚᱢ ᱵᱟᱲᱟ ᱞᱮᱜᱮ, ᱤᱱᱟᱹ ᱛᱟᱭᱚᱢ ᱦᱟᱸᱜ ᱠᱤᱪᱷᱩ ᱜᱟᱱ ᱥᱚᱴ ᱢᱮᱱᱟᱜᱼᱟ, ᱚᱱᱟ ᱠᱚ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱛᱚ ᱥᱟᱱᱟᱢ ᱠᱚ ᱯᱷᱟᱭᱱᱟᱞᱤ ᱱᱤᱛ ᱦᱟᱸᱜ ᱵᱟᱵᱚᱭᱡᱚᱲᱟ ᱟᱹᱛᱩ ᱠᱷᱚᱡ ᱞᱮ ᱚᱰᱚᱠᱚᱜ ᱠᱟᱱᱟ᱾ ᱱᱤᱛ ᱦᱟᱸᱜ ᱞᱮ ᱪᱟᱵᱟ ᱠᱮᱜᱼᱟ, ᱥᱩᱴᱤᱝ ᱞᱮ ᱪᱟᱵᱟ ᱠᱮᱜᱼᱟ᱾ ᱟᱨ ᱱᱩᱠᱤᱱ ᱨᱚᱛᱚᱱ ᱜᱚᱢᱠᱮ ᱛᱟᱹᱠᱤᱱ, ᱱᱚᱛᱮ ᱨᱮ ᱪᱟᱸᱫᱽᱨᱟᱭ ᱵᱟᱹᱵᱩ ᱛᱟᱹᱠᱤᱱ ᱢᱮᱱᱟᱜ ᱠᱤᱱᱟ᱾ ᱟᱨ ᱱᱚᱰᱮ ᱦᱟᱸᱜ ᱮᱠᱥᱯᱤᱨᱤᱭᱮᱱᱥ ᱟᱹᱰᱤ ᱵᱷᱟᱹᱜᱤ ᱞᱮ ᱵᱩᱡᱷᱟᱹᱣ ᱠᱮᱜᱼᱟ᱾ ᱱᱚᱰᱮ ᱦᱟᱸᱜ ᱯᱷᱟᱥᱴ ᱴᱟᱭᱤᱢ ᱵᱟᱠᱷᱨᱟ ᱦᱟᱸᱜ ᱟᱞᱵᱚᱢ ᱥᱩᱴᱤᱝ ᱞᱮ ᱦᱮᱡ ᱟᱠᱟᱱᱟ᱾ ᱟᱨ ᱵᱟᱫ ᱵᱟᱹᱠᱤ ᱫᱚ ᱛᱤᱱᱟᱹᱜ ᱜᱟᱱ ᱟᱞᱵᱚᱢ ᱱᱚᱰᱮ ᱠᱚ ᱥᱩᱴᱤᱝ ᱠᱟᱜᱼᱟ? 30ᱴᱤ ᱜᱟᱱ᱾ 30ᱴᱤ ᱜᱟᱱ ᱟᱞᱵᱚᱢ ᱱᱚᱰᱮ ᱥᱩᱴᱤᱝ ᱦᱩᱭ ᱟᱠᱟᱱᱟ᱾ ᱱᱚᱰᱮ ᱟᱹᱰᱤ ᱜᱟᱱ ᱞᱳᱠᱮᱥᱚᱱ ᱢᱮᱱᱟᱜᱼᱟ᱾ ᱟᱹᱰᱤ ᱵᱷᱟᱹᱜᱤ ᱵᱷᱟᱹᱜᱤ ᱞᱳᱠᱮᱥᱚᱱ, ᱚᱲᱟᱜ ᱠᱚᱨᱮᱱᱟᱜ ᱞᱳᱠᱮᱥᱚᱱ, ᱚᱲᱟᱜ ᱵᱷᱤᱛᱤᱨ ᱠᱚᱨᱮᱱᱟᱜ ᱞᱳᱠᱮᱥᱚᱱ, ᱚᱱᱟ ᱥᱟᱞᱟᱜ ᱛᱮ ᱟᱵᱚ ᱡᱚ ᱦᱚᱨ ᱢᱮᱱᱟᱜᱼᱟ, ᱚᱱᱟ ᱠᱚᱨᱮᱱᱟᱜ ᱞᱳᱠᱮᱥᱚᱱ ᱟᱹᱰᱤ ᱱᱟᱯᱟᱭ ᱵᱩᱡᱷᱟᱹᱜᱼᱟ᱾ ᱟᱨ ᱟᱞᱮ ᱦᱚᱸ ᱟᱹᱰᱤ ᱵᱷᱟᱹᱜᱤ ᱞᱳᱠᱮᱥᱚᱱ ᱞᱮ ᱵᱩᱡᱷᱟᱹᱣ ᱠᱮᱜᱼᱟ᱾ ᱤᱱᱟᱹ ᱯᱚᱨᱮ ᱞᱮ ᱠᱤᱪᱷᱤ ᱜᱟᱱ ᱥᱚᱴ ᱞᱮ ᱦᱟᱛᱟᱣ ᱠᱮᱜᱼᱟ᱾ ᱟᱠᱷᱲᱟ ᱠᱚᱞᱮ ᱱᱚᱰᱮ ᱜᱮ ᱡᱩᱛ ᱦᱩᱭᱱᱟ᱾ ᱱᱚᱰᱮᱱ ᱠᱚ ᱴᱚᱞᱟ ᱨᱮᱱ ᱦᱚᱲ ᱜᱮ ᱦᱟᱸᱜ ᱠᱚ ᱜᱚᱲᱚᱣᱟᱫ ᱞᱮᱭᱟ᱾ ᱟᱹᱰᱤ ᱨᱟᱹᱥᱠᱟᱹ, ᱟᱹᱰᱤ ᱟᱹᱰᱤ ᱥᱟᱨᱦᱟᱣ ᱥᱟᱱᱟᱢ ᱠᱚ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱱᱚᱰᱮ ᱟᱨ ᱢᱤᱫᱴᱟᱝ ᱵᱷᱟᱹᱜᱤ ᱯᱷᱮᱱ ᱦᱮᱱᱟᱭ ᱛᱟᱵᱚᱱᱟ ᱱᱚᱰᱮ, ᱱᱩᱭ ᱯᱮ ᱧᱮᱞᱮ ᱠᱟᱱ ᱛᱟᱵᱚᱱᱟ᱾ ᱧᱩᱛᱩᱢ ᱪᱮᱫ? ᱢᱟᱨᱥᱟᱞ ᱪᱟᱸᱫᱽ ᱜᱷᱚᱨᱮ᱾ ᱩᱱᱟᱹᱜ ᱡᱷᱟᱹᱞ ᱧᱩᱛᱩᱢ? ᱦᱩᱰᱤᱧ ᱧᱚᱜᱟᱜ ᱵᱟᱹᱱᱩᱜᱼᱟ? ᱪᱮᱫ ᱧᱩᱛᱩᱢ ᱫᱩᱥᱨᱟᱹ? ᱞᱟᱹᱭ ᱢᱮ ᱫᱩᱥᱨᱟᱹ᱾ ᱫᱷᱚᱱᱪᱟᱸᱫᱽ ᱜᱷᱟᱣᱲᱮ᱾ ᱫᱷᱮᱭᱟᱱᱪᱟᱸᱫᱽ? ᱫᱷᱚᱱᱪᱟᱸᱫᱽ ᱜᱷᱟᱣᱲᱮ᱾ ᱟᱪᱪᱷᱟ, ᱫᱷᱚᱱᱪᱟᱸᱫᱽ ᱜᱷᱟᱣᱲᱮ ᱦᱟᱸᱥᱫᱟ᱾ ᱟᱪᱪᱷᱟ, ᱟᱹᱰᱤ ᱵᱷᱟᱹᱜᱤ ᱧᱩᱛᱩᱢ᱾ ᱱᱩᱭ ᱡᱟᱦᱩ ᱩᱭᱦᱟᱹᱨ ᱫᱟᱲᱮ ᱠᱟᱣᱟᱫ ᱛᱟᱭᱟ ᱧᱩᱛᱩᱢ, ᱚᱱᱟᱜᱮ ᱢᱟᱨᱟᱝ ᱠᱟᱛᱷᱟ᱾ ᱟᱨ ᱟᱹᱰᱤ ᱢᱟᱨᱟᱝ ᱯᱷᱮᱱ ᱠᱟᱱᱟᱭ ᱱᱩᱭ ᱫᱚ᱾ ᱟᱨ ᱵᱟᱵᱚᱭᱡᱚᱲᱟ ᱟᱹᱛᱩ ᱠᱷᱚᱡ ᱫᱚ ᱱᱤᱝᱠᱟᱹ ᱜᱮ᱾ ᱢᱟ ᱛᱚᱵᱮ, ᱦᱮᱸ᱾ ᱱᱩᱭ ᱜᱚᱢᱠᱮ ᱛᱟᱵᱚᱱ ᱦᱟᱸᱜ, ᱱᱩᱭ ᱴᱷᱮᱡ ᱠᱷᱚᱡ ᱵᱤᱫᱟᱹᱭ ᱞᱮ ᱦᱟᱛᱟᱣᱮᱜᱼᱟ᱾ ᱟᱨ ᱛᱤᱥ ᱦᱟᱸᱜ ᱵᱟᱲᱟᱭ ᱦᱚᱪᱚ ᱯᱮᱭᱟᱞᱮ ᱛᱤᱥ ᱞᱮ ᱦᱤᱡᱩᱜᱼᱟ᱾ ᱴᱷᱤᱠ ᱜᱮᱭᱟ ᱛᱚᱵᱮ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱜᱚᱰ ᱡᱚᱦᱟᱨ᱾